ᱚᱞ ᱪᱤᱠᱤ ᱛᱮᱠᱚ ᱚᱞ ᱠᱟᱫᱟ ᱪᱮᱫ? ᱨᱟᱡᱽ ᱵᱷᱚᱵᱚᱱ ᱥᱮ ᱨᱟᱡᱽ ᱵᱷᱚᱵᱚᱱ ᱫᱚ ᱪᱮᱫᱟᱜ ᱠᱚ ᱚᱞ ᱫᱟᱠᱚ? ᱤᱧᱟᱹᱜ ᱦᱤᱥᱟᱹᱵ ᱛᱮ ᱟᱵᱚ ᱱᱚᱣᱟ ᱥᱟᱱᱛᱟᱞ ᱯᱟᱨᱜᱟᱱᱟ ᱨᱮ ᱥᱟᱱᱛᱟᱞ ᱦᱤᱥᱟᱹᱵ ᱛᱮᱫᱚ ᱚᱸᱰᱮ ᱫᱚ ᱪᱮᱫ ᱚᱞ ᱡᱟᱹᱨᱩᱲ ᱛᱟᱦᱮᱸ ᱠᱟᱱᱟ? ᱨᱟᱡᱽ ᱨᱟᱯᱟᱡᱽ ᱥᱮ ᱨᱟᱡᱽᱜᱟᱲ ᱚᱞ ᱨᱮ᱾ ᱢᱤᱫᱴᱤᱡ ᱚᱲᱟᱜ ᱫᱚ ᱵᱷᱟᱹᱭ ᱢᱤᱫᱴᱤᱡ ᱜᱮ ᱧᱩᱛᱩᱢᱚᱜᱼᱟ, ᱢᱤᱫᱴᱤᱡ ᱦᱚᱲ ᱢᱤᱫᱴᱤᱡ ᱜᱮ ᱛᱟᱭ ᱧᱩᱛᱩᱢ ᱛᱟᱦᱮᱸ᱾ Are you getting my point? ᱛᱚ ᱛᱮᱦᱮᱧ ᱫᱚ ᱟᱨ ᱢᱤᱫᱴᱤᱡ ᱱᱚᱝᱠᱟᱱ ᱦᱟᱹᱬᱩ ᱟᱵᱚᱭᱤᱡ ᱡᱷᱟᱨᱱᱟ ᱟᱲᱮ ᱪᱮ ᱚᱠᱟ ᱞᱮᱠᱟᱱ ᱵᱩᱨᱩ ᱨᱤᱱᱤᱡ ᱱᱚᱝᱠᱟᱱ ᱦᱟᱹᱬᱩ ᱢᱤᱫᱴᱤᱡ ᱥᱟᱵ ᱠᱟᱛᱮ ᱟᱯᱮ ᱠᱚ ᱛᱟᱞᱟᱨᱤᱧ ᱟᱹᱜᱩ ᱟᱠᱟᱫᱮᱭᱟ᱾ ᱛᱚ ᱧᱮᱞᱮᱭᱟᱵᱚ ᱩᱱᱤᱜᱮ ᱚᱠᱟ ᱞᱮᱠᱟ ᱛᱤᱱᱟᱹᱜ ᱫᱚᱱ ᱠᱟᱛᱮ ᱦᱤᱡᱩᱜ ᱠᱟᱱᱟᱭ, ᱪᱮ ᱫᱟᱹᱲ ᱠᱟᱛᱮ, ᱪᱮ ᱡᱷᱟᱢᱠᱟᱣ ᱟᱛᱮ, ᱪᱮ ᱪᱮᱫ ᱞᱮᱠᱟ ᱠᱟᱛᱮ ᱱᱟᱦᱟᱜ᱾ ᱛᱚ ᱩᱱᱤ ᱦᱟᱹᱬᱩ ᱜᱤᱧ ᱟᱹᱜᱩ ᱥᱮᱴᱮᱨ ᱟᱠᱟᱫᱮᱭᱟ ᱟᱵᱚᱣᱟᱜ ᱵᱷᱤᱰᱤᱭᱳ ᱛᱟᱞᱟᱨᱮ᱾ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ, ᱟᱹᱰᱤ ᱯᱷᱟᱭᱤᱱ, ᱟᱹᱰᱤ ᱱᱟᱯᱟᱭ ᱴᱚᱯᱤᱠ ᱟᱹᱜᱩ ᱠᱟᱛᱮᱧ ᱦᱮᱡ ᱟᱠᱟᱱᱟ ᱱᱟᱦᱟᱜ᱾ ᱛᱚ ᱫᱮᱞᱟ ᱛᱚᱵᱮ ᱡᱟᱹᱥᱛᱤ ᱵᱟᱝ ᱫᱮᱨᱤ ᱠᱟᱛᱮ ᱚᱱᱟ ᱟᱵᱚᱣᱟᱜ ᱵᱷᱤᱰᱤᱭᱳ ᱴᱚᱯᱤᱠ ᱥᱮᱫ ᱜᱮᱵᱚ ᱪᱟᱞᱟᱜᱼᱟ᱾ रुको ज़रा, सबर करो। ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱤᱭᱟᱹ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱱᱚᱣᱟ ᱫᱚ ᱢᱤᱫᱴᱤᱡ ᱟᱵᱚᱣᱟᱜ ᱨᱳᱥᱴᱤᱝ ᱵᱷᱤᱰᱤᱭᱳ ᱫᱚ ᱱᱟᱦᱟᱜ ᱵᱟᱝ ᱠᱟᱱᱟ, ᱥᱤᱨᱤᱯ ᱨᱤᱯᱞᱟᱭ ᱵᱷᱤᱰᱤᱭᱳ ᱠᱟᱱᱟ ᱱᱟᱦᱟᱜ, ᱡᱟᱦᱟᱸ ᱫᱚ ᱜᱟᱣ ᱵᱚᱭ 2 ᱱᱟᱦᱟᱜ, ᱡᱟᱦᱟᱸ ᱫᱚ ᱟᱵᱚᱣᱟᱜ ᱱᱚᱣᱟ ᱡᱟᱦᱟᱸ ᱚᱞ ᱪᱤᱠᱤ ᱵᱟᱨᱮᱛᱮ ᱱᱟᱦᱟᱜ ᱢᱤᱢᱤᱫ ᱫᱷᱟᱣ ᱮ ᱢᱮᱱᱮᱜᱼᱟ, "मैं ᱚᱞ ᱪᱤᱠᱤ ᱠᱚ ᱵᱟᱢᱵᱩ ᱢᱟᱨ ᱫᱩᱝᱜᱟ᱾" देवनागरी होना चाहिए तो होना चाहिए, नहीं तो ᱚᱞ ᱪᱤᱠᱤ ᱠᱚ ᱵᱟᱢᱵᱩ ᱢᱟᱨ᱾ ᱟᱨ ᱢᱤᱫ ᱫᱷᱟᱣ ᱮ ᱢᱮᱱ, "ᱚᱞ ᱪᱤᱠᱤ ᱠᱚ ᱥᱟᱯᱳᱨᱴ ᱠᱟᱨᱛᱮ ᱦᱮᱸ᱾" ᱚᱞ ᱪᱤᱠᱤ ᱫᱚ ᱵᱟᱹᱧ ᱵᱤᱨᱳᱫᱷ ᱫᱟ ᱠᱤ ᱢᱟᱱᱮ ᱠᱤ ᱚᱞ ᱪᱤᱠᱤ ᱦᱳᱱᱟ ᱪᱟᱦᱤᱭᱮ, ᱚᱱᱠᱟ ᱫᱚ ᱵᱟᱹᱧ ᱵᱤᱨᱳᱫᱷ ᱫᱟ᱾ ᱵᱤᱨᱳᱫᱷ ᱨᱮᱭᱟᱜ ᱠᱟᱛᱷᱟ ᱵᱟᱝ ᱠᱟᱱᱟ᱾ ᱚᱠᱚᱭ ᱵᱟᱭ ᱢᱤᱥᱴᱮᱠ ᱢᱟᱱᱰᱤ ᱵᱮᱲᱟ ᱨᱤᱯᱞᱟᱭ ᱮᱢᱟᱭ ᱠᱟᱱᱟ, ᱚᱱᱟ ᱵᱟᱭ ᱢᱤᱥᱴᱮᱠ ᱤᱧ ᱴᱷᱮᱱ ᱠᱚ ᱢᱮᱱᱟ ᱠᱤ ᱱᱚᱣᱟ ᱣᱟᱨᱰ ᱩᱰᱩᱠ ᱠᱟᱱᱟ᱾ ᱡᱩᱫᱤ ᱩᱱᱤ ᱥᱟᱯᱳᱨᱴᱟᱭ, ᱮᱱᱠᱷᱟᱱ ᱱᱚᱜᱼᱚᱭ ᱱᱚᱣᱟ ᱠᱟᱛᱷᱟ ᱫᱚ ᱪᱮᱠᱟᱭ ᱢᱮᱱ ᱠᱮᱭᱟ? ᱜᱚᱨ ᱠᱟᱛᱮ ᱯᱮ ᱧᱮᱞ ᱯᱮ, ᱛᱚ ᱚᱱᱟ ᱨᱮ ᱚᱞ ᱠᱟᱱᱟ ᱪᱮᱫ? ᱨᱟᱡᱽ ᱵᱷᱚᱵᱚᱱ, ᱤᱝᱞᱤᱥ ᱛᱮ ᱚᱞ ᱠᱟᱱᱟ ᱭᱟᱨ᱾ ᱤᱥᱠᱮ ᱵᱟᱫ ᱪᱮᱫ ᱚᱞ ᱠᱟᱱᱟ? ᱥᱮᱠᱮᱱᱰ ᱨᱮ ᱦᱤᱱᱫᱤ ᱛᱮ ᱚᱞ ᱠᱟᱱᱟ ᱨᱟᱡᱽ ᱵᱷᱚᱵᱚᱱ᱾ ᱤᱥᱠᱮ ᱵᱟᱫ ᱟᱯᱮ ᱩᱨᱫᱩ ᱠᱚ ᱯᱮ ᱵᱟᱲᱟᱭ ᱠᱷᱟᱱ ᱯᱮ, ᱟᱯᱮ ᱯᱟᱲᱦᱟᱣ ᱫᱟᱲᱮᱭᱟᱜ ᱠᱟᱱᱟ, ᱩᱨᱫᱩ ᱛᱮ ᱚᱞ ᱠᱟᱱᱟ ᱨᱟᱡᱽ ᱵᱷᱚᱵᱚᱱ᱾ ᱟᱨ ᱯᱷᱤᱨ ᱤᱥᱠᱮ ᱵᱟᱫ ᱟᱵᱚ ᱱᱤᱛᱚᱜ ᱯᱷᱤᱞᱦᱟᱞ ᱠᱚᱱᱴᱨᱳᱵᱷᱟᱨᱥᱤ ᱪᱟᱞᱟᱜ ᱠᱟᱱ ᱚᱠᱟ ᱚᱞ ᱪᱤᱠᱤ ᱨᱮᱭᱟᱜ, ᱚᱱᱟ ᱛᱮᱠᱚ ᱚᱞ ᱠᱟᱜ ᱪᱮᱫ? ᱚᱱᱟ ᱢᱟᱱᱮ ᱠᱤ ᱚᱱᱟ ᱞᱟᱛᱟᱨ ᱩᱛᱟᱹᱨ ᱨᱮ ᱚᱱᱟ ᱢᱮᱱᱟᱜ, ᱚᱱᱟ ᱯᱮ ᱧᱮᱞᱮᱫ ᱠᱟᱱ, ᱚᱱᱟ ᱨᱮ ᱢᱟᱱᱮ ᱠᱤ ᱪᱮᱫ ᱚᱞ ᱪᱤᱠᱤ ᱛᱮᱠᱚ ᱚᱞ ᱠᱟᱫᱟ ᱪᱮᱫ? ᱨᱟᱡᱽ ᱵᱷᱚᱵᱚᱱ᱾ ᱟᱫᱚ ᱪᱮᱫ ᱟᱯᱮ ᱚᱠᱚᱭ ᱠᱚ ᱢᱟᱥᱴᱟᱨ ᱠᱟᱱᱟ ᱯᱮ ᱥᱮ ᱚᱱᱠᱟᱱᱟᱜ ᱡᱟᱦᱟᱸᱭ ᱯᱮ ᱵᱟᱲᱟᱭ ᱯᱮ, ᱛᱚ ᱚᱱᱟ ᱡᱟᱭᱜᱟ ᱨᱮ ᱪᱮᱫ ᱠᱚ ᱚᱞ ᱠᱟᱜ ᱠᱚ? ᱚᱞ ᱪᱤᱠᱤ ᱛᱮᱠᱚ ᱚᱞ ᱠᱟᱜ ᱠᱚ, ᱤᱧᱟᱹᱜ ᱯᱟᱲᱦᱟᱣ ᱦᱤᱥᱟᱹᱵ ᱛᱮ ᱥᱮ ᱤᱧᱟᱹᱜ ᱡᱚ ᱱᱚᱞᱮᱡᱽ ᱦᱤᱥᱟᱹᱵ ᱛᱮ, ᱤᱧ ᱵᱚᱠᱟ ᱜᱤᱫᱽᱨᱟᱹ, ᱛᱚ ᱱᱚᱣᱟ ᱨᱟᱡᱽ ᱵᱷᱚᱵᱚᱱ ᱥᱮ ᱨᱟᱡᱽ ᱵᱷᱚᱵᱚᱱ ᱫᱚ ᱪᱮᱫᱟᱜ ᱠᱚ ᱚᱞ ᱫᱟᱠᱚ? ᱤᱧᱟᱹᱜ ᱦᱤᱥᱟᱹᱵ ᱛᱮ ᱟᱵᱚ ᱱᱚᱣᱟ ᱥᱟᱱᱛᱟᱞ ᱯᱟᱨᱜᱟᱱᱟ ᱨᱮ ᱥᱟᱱᱛᱟᱞ ᱦᱤᱥᱟᱹᱵ ᱛᱮᱫᱚ ᱚᱸᱰᱮ ᱫᱚ ᱪᱮᱫ ᱚᱞ ᱡᱟᱹᱨᱩᱲ ᱛᱟᱦᱮᱸ ᱠᱟᱱᱟ? ᱨᱟᱡᱽ ᱨᱟᱯᱟᱡᱽ ᱥᱮ ᱨᱟᱡᱽᱜᱟᱲ ᱚᱞ ᱨᱮᱭᱟᱜ ᱡᱟᱹᱨᱩᱲ ᱛᱟᱦᱮᱸ ᱠᱟᱱᱟ, ᱥᱮ ᱪᱮᱫ ᱞᱮᱠᱟ ᱯᱮ ᱢᱮᱱᱮᱫ ᱠᱟᱱᱟ? ᱟᱫᱚ ᱚᱠᱟ ᱞᱮᱠᱟᱱᱟᱜ ᱥᱟᱱᱛᱟᱞ ᱥᱚᱢᱟᱡᱽ ᱟᱜᱟᱨ ᱟᱫᱚ ᱚᱠᱟ ᱞᱮᱠᱟᱱᱟᱜ ᱥᱟᱱᱛᱟᱞ ᱥᱚᱢᱟᱡᱽ? Are you getting my point? ᱢᱟᱱᱮ ᱦᱚᱲ ᱛᱮ ᱠᱷᱟᱡ ᱫᱚ ᱯᱩᱨᱟᱹ ᱦᱚᱲ ᱛᱮᱜᱮ ᱵᱚᱱ ᱪᱮᱠᱟ ᱦᱚᱪᱚᱭᱟ᱾ ᱚᱱᱟ ᱡᱷᱟᱲᱠᱷᱚᱸᱰ ᱨᱮ ᱚᱱᱟ ᱨᱟᱡᱽᱵᱷᱚᱵᱚᱱ ᱥᱮ ᱨᱟᱡᱽᱵᱷᱚᱵᱚᱱ ᱥᱮ, ᱟᱫᱚᱧ ᱢᱮᱱᱮᱫ ᱠᱟᱱ ᱨᱟᱡᱽᱵᱷᱚᱵᱚᱱ ᱫᱚ ᱪᱮᱫᱟᱜ ᱠᱚ ᱚᱞ ᱟᱠᱟᱫ ᱠᱚ? ᱨᱟᱡᱽᱵᱷᱚᱵᱚᱱ ᱦᱚᱸ ᱚᱠᱟ ᱞᱮᱠᱟ ᱥᱩᱫᱷ ᱩᱪᱪᱟᱨᱚᱱ, ᱟᱵᱚ ᱟᱹᱰᱤ ᱠᱤᱪᱷᱩ ᱦᱚᱲ ᱵᱚᱱ ᱵᱟᱲᱟᱭ ᱜᱮᱭᱟ, ᱭᱟᱱᱤ ᱠᱤ ᱥᱩᱫᱷ ᱢᱟᱱᱮ ᱠᱤ ᱜᱚᱴᱟᱲ ᱜᱚᱴᱟᱲ ᱚᱞᱚᱜᱼᱟ᱾ ᱫᱮᱵᱽᱱᱟᱜᱚᱨᱤ ᱚᱱᱠᱟ ᱢᱮᱱ ᱠᱟᱛᱮ ᱠᱚ ᱟᱯᱮ ᱥᱳᱥᱟᱞ ᱢᱤᱰᱤᱭᱟ ᱨᱮᱯᱮ ᱧᱮᱞ ᱟᱯᱮ, ᱚᱱᱠᱟ ᱢᱮᱱ ᱠᱟᱜ ᱠᱚ᱾ ऑल चिकी बाम्बू कैसे मरता है, मेरे को भी सिखाओ भाई। Are you getting my point? मैं भी किसी का स्क्रिप्ट को बाम्बू मारेंगे। बाम्बू मारने का मेरे को टेक्निक बताओ भाई। मैं भी किसी के स्क्रिप्ट को बाम्बू मारेंगे भाई। मेरे को वो टेक्निक मेरे को ᱥᱤᱠᱷᱟ ᱫᱤᱡᱤᱭᱮ᱾ ᱛᱚᱵᱮ ᱥᱟᱱᱟᱢ ᱜᱟᱛᱮ ᱠᱚ, ᱤᱧᱤᱧ ᱢᱮᱛᱟ ᱯᱮ ᱠᱟᱱᱟ, ᱡᱟᱦᱟᱸ ᱫᱚ ᱢᱤᱢᱤᱫ ᱥᱚᱢᱚᱭᱮ ᱢᱮᱱᱮᱜᱼᱟ ᱵᱟᱢᱵᱩ ᱢᱟᱨ ᱫᱮᱝᱜᱮ, ᱟᱨ ᱢᱤᱢᱤᱫ ᱥᱚᱢᱚᱭᱮ ᱢᱮᱱᱮᱜᱼᱟ ᱚᱞ ᱪᱤᱠᱤ ᱠᱚ ᱢᱟᱭ ᱥᱟᱯᱳᱨᱴ ᱠᱟᱨᱛᱟ ᱦᱩᱸ, ᱚᱞ ᱪᱤᱠᱤ ᱠᱟ ᱟᱪᱪᱷᱟ ᱫᱩᱞᱟᱹᱲᱤᱭᱟᱹ ᱠᱟᱹᱱᱟᱹᱧ, ᱚᱞ ᱪᱤᱠᱤ ᱫᱚᱧ ᱥᱟᱯᱳᱨᱴ ᱜᱮᱭᱟ᱾ ᱞᱮᱠᱤᱱ ᱤᱧ ᱫᱚ ᱯᱩᱨᱟᱹᱯᱩᱨᱤᱧ ᱴᱷᱤᱠᱟᱹ ᱠᱮᱜᱼᱟ ᱱᱩᱭ ᱫᱚ, ᱢᱚᱛᱞᱚᱵ ᱚᱞ ᱪᱤᱠᱤ ᱫᱚ ᱥᱟᱯᱳᱨᱴ ᱮ ᱢᱮᱱᱮᱜᱼᱟ ᱪᱮ ᱚᱱᱟ ᱫᱚ ᱠᱷᱟᱹᱞᱤ ᱜᱮᱭᱟ, ᱢᱤᱪᱷᱟᱹ ᱜᱮᱭᱟ᱾ ᱪᱮᱫᱟᱜ ᱥᱮ ᱟᱡᱟᱜ ᱠᱟᱛᱷᱟ ᱨᱮᱜᱮ ᱴᱷᱤᱠᱟᱹᱜ ᱠᱟᱱᱟ, ᱴᱟᱨᱜᱮᱴ ᱵᱮᱱᱟᱣ ᱟᱠᱟᱫ᱾ ᱡᱷᱟᱲᱠᱷᱚᱸᱰ ᱨᱮᱭᱟᱜ ᱨᱟᱡᱽᱫᱷᱟᱱᱤ ᱡᱟᱦᱟᱸ ᱨᱟᱡᱽᱜᱟᱲ ᱪᱮ ᱨᱟᱡᱽᱵᱷᱚᱵᱚᱱ ᱱᱟᱦᱟᱜ, ᱚᱸᱰᱮ ᱡᱟᱦᱟᱸ ᱠᱤ ᱦᱤᱱᱫᱤ ᱞᱤᱯᱤ ᱛᱮ ᱚᱞ ᱟᱠᱟᱱᱟ ᱱᱟᱦᱟᱜ, ᱦᱤᱱᱫᱤ ᱥᱠᱨᱤᱯᱴ ᱛᱮ ᱚᱞ ᱠᱟᱛᱮ ᱱᱟᱦᱟᱜ ᱟᱹᱰᱤ ᱜᱟᱱ ᱵᱷᱟᱥᱟ ᱛᱮ ᱱᱟᱦᱟᱜ ᱱᱚᱰᱮ ᱱᱟᱦᱟᱜ ᱧᱮᱞ ᱯᱮ ᱱᱟᱦᱟᱜ, ᱤᱧ ᱫᱮᱠᱷᱟᱣ ᱟᱯᱮ ᱠᱟᱱᱟ ᱱᱟᱦᱟᱜ ᱟᱯᱮ ᱦᱚᱸ ᱠᱤ ᱦᱤᱱᱫᱤ ᱥᱠᱨᱤᱯᱴ ᱛᱮ ᱚᱞ ᱠᱟᱛᱮ ᱚᱱᱟᱜᱮ ᱡᱟᱦᱟᱸ ᱞᱮᱠᱟ ᱩᱨᱫᱩ ᱛᱮ ᱟᱨ ᱤᱝᱞᱤᱥ ᱛᱮ ᱟᱨ ᱥᱟᱱᱛᱟᱲᱤ ᱡᱟᱦᱟᱸ ᱫᱚ ᱟᱵᱚᱣᱟᱜ ᱥᱠᱨᱤᱯᱴ ᱡᱟᱦᱟᱸ ᱚᱞ ᱪᱤᱠᱤ ᱥᱠᱨᱤᱯᱴ ᱛᱮ ᱱᱟᱦᱟᱜ ᱚᱱᱟ ᱦᱚᱸ ᱚᱞ ᱟᱠᱟᱱᱟ, ᱡᱟᱦᱟᱸ ᱫᱚ ᱨᱟᱡᱽᱵᱷᱚᱵᱚᱱ᱾ ᱟᱨ ᱚᱸᱰᱮ ᱡᱚᱛᱚ ᱵᱷᱟᱥᱟ ᱛᱮᱜᱮ ᱚᱸᱰᱮ ᱨᱟᱡᱽᱵᱷᱚᱵᱚᱱ ᱚᱞ ᱟᱠᱟᱱᱟ᱾ ᱱᱚᱣᱟ ᱨᱮᱭᱟᱜ ᱦᱚᱸ ᱟᱡ ᱮ ᱢᱮᱱᱮᱫᱼᱟ ᱠᱤ ᱪᱮᱫᱟᱜ ᱱᱚᱣᱟ ᱚᱞ ᱟᱠᱟᱱᱟ, ᱠᱤ ᱨᱟᱡᱽᱵᱷᱚᱵᱚᱱ ᱵᱟᱝ ᱠᱟᱛᱮ ᱨᱟᱡᱽᱜᱟᱲ ᱪᱮ ᱟᱨᱦᱚᱸ ᱨᱟᱡᱽ ᱚᱲᱟᱜ ᱪᱮ ᱚᱱᱠᱟᱱᱟᱜ ᱪᱮᱫ ᱪᱚ ᱦᱩᱱᱟᱹᱝ ᱚᱞ ᱫᱚᱨᱠᱟᱨᱮ ᱢᱮᱱᱮᱫᱼᱟ ᱱᱟᱦᱟᱜ᱾ ᱟᱫᱚ ᱵᱷᱟᱹᱭ, ᱱᱚᱣᱟ ᱫᱚ ᱧᱮᱞ ᱢᱮ, ᱱᱩᱜᱼᱩ ᱱᱩᱭ ᱤᱭᱩᱴᱩᱵᱟᱨ ᱴᱷᱮᱱ ᱟᱢ ᱦᱚᱸ ᱠᱟᱹᱴᱤᱡ ᱥᱤᱠᱪᱷᱟ ᱦᱟᱛᱟᱣ ᱢᱮ, ᱥᱤᱠᱪᱷᱤᱛᱚᱜ ᱢᱮ ᱠᱤ ᱱᱚᱣᱟ ᱫᱚ ᱪᱮᱫ ᱠᱟᱱᱟ ᱢᱮᱱᱛᱮ᱾ ᱛᱚ ᱱᱚᱣᱟ ᱡᱟᱦᱟᱸ ᱨᱟᱡᱽᱵᱷᱚᱵᱚᱱ ᱚᱞ ᱟᱠᱟᱱᱟ ᱡᱚᱛᱚ ᱞᱤᱯᱤ ᱛᱮ, ᱨᱳᱢᱟᱱ ᱛᱮᱦᱚᱸ, ᱫᱮᱵᱽᱱᱟᱜᱽᱨᱤ ᱛᱮᱦᱚᱸ, ᱩᱨᱫᱩ ᱛᱮᱦᱚᱸ ᱟᱨ ᱟᱵᱚ ᱚᱞᱪᱤᱠᱤ ᱵᱟᱝᱢᱟ ᱥᱟᱱᱛᱟᱲᱤ ᱛᱮᱦᱚᱸ᱾ ᱛᱚᱵᱮ ᱱᱚᱣᱟ ᱨᱮᱭᱟᱜ ᱢᱚᱛᱞᱚᱵ ᱦᱩᱭᱩᱜ ᱠᱟᱱᱟ, ᱟᱵᱚ ᱡᱷᱟᱲᱠᱷᱚᱸᱰ ᱫᱚ ᱟᱡᱟᱜ ᱛᱟᱭ ᱡᱟᱦᱟᱸ ᱨᱟᱡᱽ ᱵᱷᱟᱥᱟ ᱢᱮᱱᱟᱜᱼᱟ, ᱵᱟᱝᱢᱟ ᱥᱴᱮᱴ ᱵᱷᱟᱥᱟ ᱡᱟᱦᱟᱸ ᱛᱟᱭ ᱢᱮᱱᱟᱜᱼᱟ, ᱟᱡᱟᱜ ᱥᱴᱮᱴ ᱞᱮᱝᱜᱩᱭᱮᱡᱽ, ᱥᱴᱮᱴ ᱚᱯᱷᱤᱥᱤᱭᱟᱞ ᱞᱮᱝᱜᱩᱭᱮᱡᱽ ᱛᱟᱭ ᱦᱩᱭᱩᱜ ᱠᱟᱱᱟ, ᱚᱱᱟ ᱫᱚ ᱟᱵᱚᱣᱟᱜ ᱦᱤᱱᱫᱤ ᱠᱟᱱᱟ᱾ ᱛᱚ ᱦᱤᱱᱫᱤ ᱤᱫᱤ ᱠᱟᱛᱮ ᱱᱚᱰᱮ ᱫᱚᱠᱚ ᱚᱞ ᱟᱠᱟᱫᱼᱟ, ᱡᱮᱦᱮᱛᱩ ᱦᱤᱱᱫᱤ ᱛᱮᱫᱚ ᱨᱟᱡᱽᱵᱷᱚᱵᱚᱱ ᱜᱮᱠᱚ ᱞᱟᱹᱭᱟ᱾ ᱛᱚ ᱚᱱᱟ ᱤᱫᱤ ᱠᱟᱛᱮ ᱡᱚᱛᱚ ᱞᱤᱯᱤ ᱛᱮ, ᱱᱚᱰᱮ ᱫᱚ ᱵᱷᱟᱥᱟ ᱛᱮᱫᱚ ᱵᱟᱝ ᱚᱞ ᱟᱠᱟᱱᱟ, ᱡᱚᱛᱚ ᱞᱤᱯᱤ ᱛᱮ ᱨᱟᱡᱽᱵᱷᱚᱵᱚᱱ ᱚᱞ ᱟᱠᱟᱱᱟ᱾ ᱡᱮᱭᱥᱮ ᱠᱤ ᱟᱯᱮ ᱨᱳᱢᱟᱱ ᱞᱤᱯᱤ ᱛᱮᱯᱮ ᱧᱮᱞ ᱠᱮᱜᱼᱟ ᱨᱟᱡᱽᱵᱷᱚᱵᱚᱱ, ᱫᱮᱵᱽᱱᱟᱜᱽᱨᱤ ᱛᱮᱦᱚᱸ ᱨᱟᱡᱽᱵᱷᱚᱵᱚᱱ, ᱩᱨᱫᱩ ᱛᱮᱦᱚᱸ ᱨᱟᱡᱽᱵᱷᱚᱵᱚᱱ, ᱟᱨ ᱟᱵᱚ ᱚᱞᱪᱤᱠᱤ ᱥᱟᱱᱛᱟᱲᱤ ᱞᱤᱯᱤ ᱛᱮᱦᱚᱸ ᱨᱟᱡᱽᱵᱷᱚᱵᱚᱱ ᱜᱮ ᱚᱞ ᱟᱠᱟᱱᱟ᱾ ᱛᱚ ᱟᱡ ᱱᱚᱰᱮ ᱢᱮᱱᱮᱫᱼᱟ ᱪᱮᱫ ᱪᱤᱠᱟᱹ, ᱚᱞᱪᱤᱠᱤ ᱛᱮᱫᱚ ᱨᱟᱡᱽᱜᱟᱲ ᱵᱟᱝ ᱚᱞ ᱞᱮᱱᱟ᱾ ᱛᱚ ᱤᱧᱟᱹᱜ ᱱᱚᱰᱮ ᱛᱟᱦᱮᱱ ᱠᱟᱱᱟ, ᱱᱚᱣᱟ ᱫᱚ ᱦᱤᱱᱫᱤ ᱞᱮᱝᱜᱩᱭᱮᱡᱽ ᱛᱮ ᱚᱞ ᱟᱠᱟᱱᱟ, ᱠᱤᱱᱛᱩ ᱞᱤᱯᱤ ᱫᱚ ᱵᱷᱮᱜᱟᱨ ᱵᱷᱮᱜᱟᱨ ᱞᱤᱯᱤ ᱛᱮ ᱚᱞ ᱟᱠᱟᱱᱟ᱾ ᱡᱮᱭᱥᱮ ᱠᱤ ᱡᱩᱫᱤ ᱦᱩᱱᱟᱹᱝ ᱟᱵᱮ, ᱢᱟᱱᱮ ᱤᱝᱞᱤᱥ ᱛᱮ ᱡᱩᱫᱤ ᱚᱞ ᱠᱚᱜᱼᱟ, ᱮᱱᱠᱷᱟᱱ ᱫᱚ ᱦᱩᱱᱟᱹᱝ ᱦᱚᱭᱛᱳ ᱠᱤᱝᱥ ᱯᱮᱞᱮᱥ ᱚᱞ ᱠᱚᱜ ᱨᱮᱭᱟᱜ ᱠᱟᱛᱷᱟ᱾ ᱦᱤᱱᱫᱤ ᱛᱮᱠᱷᱟᱱ ᱫᱚ ᱨᱟᱡᱽᱵᱷᱚᱵᱚᱱ, ᱟᱨ ᱩᱨᱫᱩ ᱛᱮᱫᱚ ᱪᱮᱫ ᱠᱚ ᱢᱮᱱᱟ ᱵᱟᱹᱧ ᱵᱟᱲᱟᱭᱟ᱾ ᱟᱨ ᱡᱩᱫᱤ ᱥᱟᱱᱛᱟᱲ ᱛᱮ ᱚᱱᱠᱟ ᱜᱮ ᱚᱞ ᱠᱚᱜᱼᱟ ᱦᱩᱱᱟᱹᱝ, ᱞᱮᱝᱜᱩᱭᱮᱡᱽ ᱛᱮ ᱚᱞ ᱠᱚᱜ ᱠᱷᱟᱱ ᱫᱚ, ᱮᱱᱠᱷᱟᱱ ᱫᱚ ᱦᱩᱱᱟᱹᱝ ᱦᱩᱭ ᱠᱚᱜᱼᱟ ᱨᱟᱡᱽᱜᱟᱲ᱾ ᱛᱚ ᱚᱱᱟ ᱤᱫᱤ ᱠᱟᱛᱮ ᱱᱚᱣᱟ ᱫᱚ ᱚᱞ ᱟᱠᱟᱱᱟ ᱡᱚᱛᱚ ᱛᱮᱜᱮ ᱨᱟᱡᱽᱵᱷᱚᱵᱚᱱ᱾ ᱛᱚ ᱟᱯᱮ ᱟᱨ ᱢᱤᱫᱴᱮᱱ ᱧᱮᱞ ᱦᱚᱪᱚᱭᱮᱫ ᱯᱮ, ᱱᱚᱰᱮ ᱧᱮᱞ ᱯᱮ ᱵᱮᱛᱱᱚᱴᱤ ᱡᱟᱦᱟᱸ ᱚᱞ ᱟᱠᱟᱱᱟ᱾ ᱛᱚ ᱵᱮᱛᱱᱚᱴᱤ ᱡᱟᱦᱟᱸ ᱚᱞ ᱟᱠᱟᱱᱟ, ᱱᱚᱰᱮ ᱯᱮ ᱧᱮᱞᱮᱫᱼᱟ ᱵᱮᱛᱱᱚᱴᱤ, ᱵᱟᱱᱟᱨ ᱛᱮᱜᱮ ᱚᱞ ᱟᱠᱟᱱᱟ ᱵᱮᱛᱱᱚᱴᱤ᱾ ᱛᱚ ᱚᱱᱠᱟ ᱡᱩᱫᱤ ᱯᱮ ᱢᱮᱱ ᱠᱮᱭᱟ ᱦᱩᱱᱟᱹᱝ, ᱢᱟᱱᱮ ᱟᱵᱚ ᱦᱤᱱᱫᱤ ᱛᱮ ᱡᱟᱦᱟᱸ ᱚᱞ ᱟᱠᱟᱱᱟ, ᱵᱟᱠᱷᱟᱱ ᱤᱝᱞᱤᱥ ᱛᱮ ᱡᱟᱦᱟᱸ ᱚᱞ ᱟᱠᱟᱱᱟ, ᱚᱱᱟ ᱫᱚ ᱦᱤᱱᱫᱤ ᱛᱮᱠᱷᱟᱱ ᱫᱚ ᱦᱩᱱᱟᱹᱝ ᱵᱮᱛᱱᱚᱴᱤ ᱢᱟᱱᱮ ᱫᱚ ᱪᱮᱫ ᱪᱚᱝ ᱢᱤᱫᱴᱤᱡ ᱦᱩᱭ ᱠᱚᱜᱼᱟ, ᱵᱟᱹᱧ ᱵᱟᱰᱟᱭᱟ ᱡᱮᱦᱮᱛᱩ᱾ ᱛᱚ ᱦᱩᱱᱟᱹᱝ ᱦᱩᱭ ᱠᱚᱜᱼᱟ ᱯᱟᱞᱮᱫ ᱵᱮᱛ ᱵᱚᱱ ᱡᱟᱦᱟᱸ ᱞᱮᱠᱟ ᱦᱩᱭ ᱠᱚᱜᱼᱟ ᱦᱩᱱᱟᱹᱝ, ᱦᱤᱱᱫᱤ ᱛᱮᱠᱷᱟᱱ ᱫᱚ ᱵᱟᱹᱧ ᱵᱟᱲᱟᱭ ᱜᱮᱭᱟ ᱱᱟᱦᱟᱜ, ᱚᱱᱠᱟ ᱢᱟᱱᱮ ᱚᱱᱠᱟ ᱦᱩᱭ ᱠᱚᱜᱼᱟ ᱦᱩᱱᱟᱹᱝ᱾ ᱟᱨ ᱦᱩᱱᱟᱹᱝ ᱤᱝᱞᱤᱥ ᱛᱮᱠᱷᱟᱱ ᱫᱚ ᱦᱩᱱᱟᱹᱝ ᱦᱩᱭ ᱠᱚᱜᱼᱟ ᱢᱟᱱᱮ ᱵᱮᱛᱚ ᱪᱮᱫ ᱠᱚ ᱞᱟᱹᱭ ᱵᱟᱹᱧ ᱵᱟᱲᱟᱭᱟ, ᱛᱚᱛᱷᱟᱯᱤ ᱵᱮᱛ ᱡᱚᱝᱜᱚᱞ ᱚᱱᱠᱟ ᱦᱩᱱᱟᱹᱝ ᱚᱞ ᱠᱚᱜᱼᱟ᱾ ᱟᱨ ᱦᱩᱱᱟᱹᱝ ᱟᱵᱚ ᱠᱷᱟᱱ ᱫᱚ ᱵᱮᱛ ᱞᱟᱴᱟ ᱦᱩᱱᱟᱹᱝ ᱚᱞ ᱠᱚᱜᱼᱟ᱾ ᱛᱚ ᱱᱚᱣᱟ ᱫᱚ ᱚᱱᱠᱟ ᱫᱚ ᱵᱟᱝᱟ, ᱚᱱᱟ ᱫᱚ ᱢᱤᱫᱴᱤᱡ ᱱᱮᱢ ᱠᱟᱱᱟ᱾ ᱟᱢᱟᱜ ᱧᱩᱛᱩᱢ ᱡᱮᱭᱥᱮ ᱠᱤ ᱵᱚ ᱚᱞᱮᱜᱼᱟ ᱤᱧᱟᱹᱜ ᱧᱩᱛᱩᱢ, ᱤᱧᱟᱹᱜ ᱧᱩᱛᱩᱢ ᱫᱚ ᱱᱟᱦᱟᱜ ᱪᱮᱫ ᱤᱧ ᱞᱟᱹᱭ ᱟᱠᱚᱣᱟ? ᱩᱨᱫᱩ ᱛᱮ ᱵᱷᱮᱜᱟᱨ ᱛᱤᱧ ᱦᱩᱭᱩᱜᱼᱟ, ᱪᱮ ᱛᱟᱢᱤᱞ ᱛᱮ ᱵᱷᱮᱜᱟᱨ ᱦᱩᱭᱩᱜᱼᱟ, ᱪᱮ ᱤᱝᱞᱤᱥ ᱛᱮ ᱵᱷᱮᱜᱟᱨ ᱛᱤᱧ ᱦᱩᱭᱩᱜᱼᱟ, ᱪᱮ ᱟᱵᱚ ᱥᱟᱱᱛᱟᱲ ᱛᱮ ᱵᱷᱮᱜᱟᱨ ᱦᱩᱭᱩᱜᱼᱟ? ᱛᱚ ᱚᱱᱟ ᱫᱚ ᱢᱤᱫᱴᱤᱡ ᱧᱩᱛᱩᱢ ᱠᱟᱱᱟ᱾ ᱛᱚ ᱚᱱᱟ ᱤᱫᱤ ᱠᱟᱛᱮ ᱚᱱᱠᱟ ᱚᱞ ᱟᱠᱟᱱ ᱜᱮᱭᱟ᱾ ᱜᱟᱣ ᱵᱚᱭ 2 ᱱᱟᱦᱟᱜ ᱡᱟᱦᱟᱸᱭ ᱟᱵᱚᱭᱤᱡ ᱪᱷᱳᱴᱟ ᱛᱩᱲᱩᱠ, ᱱᱩᱭ ᱢᱮᱱᱮᱫᱼᱟᱭ ᱠᱤ ᱟᱯᱮᱭᱟᱜ ᱡᱟᱦᱟᱸ ᱱᱚᱣᱟ ᱟᱵᱚᱣᱟᱜ ᱥᱟᱱᱛᱟᱲᱤ ᱚᱞ ᱪᱤᱠᱤ ᱛᱮᱢᱟ ᱡᱚᱛᱚᱣᱟᱜ ᱟᱹᱰᱤ ᱯᱩᱥᱴᱟᱹᱣ ᱜᱮ ᱚᱞᱚᱜᱼᱟ, ᱢᱮᱱᱠᱷᱟᱱ ᱱᱚᱰᱮ ᱪᱤᱠᱟᱹᱛᱮ ᱯᱩᱥᱴᱟᱹᱣ ᱵᱟᱯᱮ ᱚᱞ ᱞᱮᱜᱼᱟ? ᱨᱟᱡᱽᱜᱟᱲ, ᱨᱟᱡᱽᱵᱷᱚᱵᱚᱱ ᱜᱮᱯᱮ ᱚᱞᱮᱜᱼᱟ, ᱡᱟᱦᱟᱸ ᱦᱤᱱᱫᱤ ᱨᱮᱭᱟᱜ ᱜᱮ᱾ ᱟᱨᱮ ᱵᱷᱟᱹᱭ, ᱱᱚᱰᱮ ᱫᱚ ᱞᱟᱹᱭᱟᱢ ᱠᱟᱹᱱᱟᱹᱧ ᱠᱤ ᱱᱚᱰᱮ ᱫᱚ ᱵᱷᱟᱥᱟ ᱨᱮᱭᱟᱜ ᱫᱚ ᱵᱟᱝ, ᱥᱠᱨᱤᱯᱴ ᱨᱮᱭᱟᱜ ᱤᱭᱟᱹᱜ ᱠᱟᱱᱟ᱾ ᱱᱚᱰᱮ ᱫᱚ ᱡᱟᱦᱟᱸ ᱞᱮᱠᱟ ᱚᱞ ᱟᱠᱟᱱᱟ ᱨᱟᱡᱽᱵᱷᱚᱵᱚᱱ, ᱟᱨ ᱟᱵᱚ, ᱟᱢᱮᱢ ᱵᱟᱰᱟᱭ ᱜᱮᱭᱟ ᱪᱮ ᱵᱟᱢ ᱵᱟᱰᱟᱭᱟ ᱠᱤ ᱡᱷᱟᱲᱠᱷᱚᱸᱰ ᱨᱮᱭᱟᱜ ᱫᱚ ᱱᱤᱛᱚᱜ ᱡᱟᱦᱟᱸ ᱪᱟᱹᱞᱩ ᱨᱮ ᱢᱮᱱᱟᱜᱼᱟ, ᱠᱚᱱᱴᱤᱱᱤᱭᱩ ᱨᱮ, ᱡᱟᱦᱟᱸ ᱫᱚ ᱦᱤᱱᱫᱤ ᱵᱷᱟᱥᱟ ᱯᱨᱚᱪᱚᱞᱤᱛ ᱠᱟᱱᱟ, ᱢᱟᱱᱮ ᱚᱱᱟᱜᱮ ᱱᱟᱦᱟᱜ ᱢᱟᱨᱟᱝ ᱵᱷᱟᱥᱟ ᱞᱮᱠᱟᱛᱮ ᱢᱟᱱᱟᱜ ᱠᱟᱱᱟ ᱱᱟᱦᱟᱜ, ᱡᱟᱦᱟᱸ ᱫᱚ ᱦᱤᱱᱫᱤ ᱱᱟᱦᱟᱜ᱾ ᱛᱚ ᱚᱸᱰᱮ ᱦᱤᱱᱫᱤ ᱛᱮᱜᱮ ᱚᱞ ᱟᱠᱟᱱᱟ᱾ ᱛᱚ ᱚᱱᱟ ᱨᱮᱭᱟᱜ ᱜᱮ ᱡᱚᱛᱚ ᱵᱷᱟᱥᱟ ᱛᱮ ᱚᱞ ᱟᱠᱟᱱᱟ, ᱡᱟᱦᱟᱸ ᱞᱮᱠᱟ ᱨᱟᱡᱽᱵᱷᱚᱵᱚᱱ, ᱚᱸᱰᱮ ᱨᱟᱢᱟᱱ ᱛᱮᱦᱚᱸ ᱚᱞ ᱟᱠᱟᱱᱟ ᱨᱟᱡᱽᱵᱷᱚᱵᱚᱱ, ᱟᱨ ᱩᱨᱫᱩ ᱛᱮᱦᱚᱸ ᱨᱟᱡᱽᱵᱷᱚᱵᱚᱱ, ᱧᱮᱞᱮᱫ ᱜᱮᱭᱟᱢ ᱱᱟᱦᱟᱜ᱾ ᱚᱱᱟ ᱪᱮᱫᱟᱜ ᱜᱮ ᱟᱵᱚ ᱥᱟᱱᱛᱟᱲᱟᱜ ᱡᱟᱦᱟᱸ ᱚᱞ ᱪᱤᱠᱤ ᱥᱠᱨᱤᱯᱴ ᱛᱮᱦᱚᱸ ᱚᱱᱟ ᱜᱮ ᱚᱞ ᱟᱠᱟᱱᱟ ᱱᱟᱦᱟᱜ᱾ ᱮᱱᱠᱷᱟᱱ ᱚᱸᱰᱮ ᱡᱩᱫᱤ ᱟᱢ ᱨᱟᱡᱽᱜᱟᱲᱮᱢ ᱚᱞᱟ, ᱮᱱᱠᱷᱟᱱ ᱫᱚ ᱟᱠᱚ ᱦᱚᱸ ᱵᱟᱠᱚ ᱵᱩᱡᱷᱟᱹᱣᱟ ᱪᱮᱫ ᱚᱞ ᱟᱠᱟᱱᱟ᱾ ᱟᱨ ᱚᱸᱰᱮ ᱡᱩᱫᱤ ᱟᱯᱱᱟ ᱟᱯᱱᱤ ᱡᱟᱦᱟᱸᱭ ᱜᱮ ᱡᱚᱛᱚ ᱦᱚᱲᱟᱜ ᱵᱷᱟᱥᱟ ᱛᱮᱢ ᱚᱞᱟ, ᱮᱱᱠᱷᱟᱱ ᱢᱟ ᱦᱩᱭᱱᱟ, ᱩᱱᱠᱩ ᱡᱟᱦᱟᱸ ᱩᱨᱫᱩ ᱵᱟᱞᱟ ᱟᱠᱚᱣᱟᱜ ᱵᱷᱟᱥᱟ ᱛᱮ ᱱᱟᱦᱟᱜ ᱡᱟᱦᱟᱸ ᱨᱟᱡᱽ ᱵᱷᱚᱵᱚᱱ ᱪᱮᱫ ᱠᱚ ᱢᱮᱱᱟ, ᱚᱱᱟ ᱡᱤᱱᱤᱥ ᱠᱚ ᱚᱞᱟ᱾ ᱟᱨ ᱤᱝᱞᱤᱥ ᱛᱮ ᱪᱮᱫ ᱠᱚ ᱢᱮᱱᱟ, ᱩᱱᱠᱩ ᱦᱚᱸ ᱚᱱᱟ ᱠᱚ ᱚᱞᱟ᱾ ᱮᱱᱠᱷᱟᱱ ᱫᱚ ᱟᱵᱚ ᱦᱚᱸ ᱦᱩᱱᱟᱹᱝ ᱟᱵᱚᱣᱟᱜ ᱤᱭᱟᱹᱛᱮ ᱚᱸᱰᱮ ᱵᱚ ᱚᱞ ᱠᱮᱭᱟ᱾ ᱟᱫᱚ ᱚᱸᱰᱮ ᱱᱚᱝᱠᱟᱜ ᱠᱟᱱᱟ ᱠᱤ ᱡᱚᱛᱚ ᱦᱚᱲ ᱢᱟᱱᱮ ᱢᱤᱫᱴᱤᱡ ᱜᱮ ᱚᱞᱚᱜᱚᱜ ᱠᱟᱱᱟ, ᱨᱟᱡᱽ ᱵᱷᱚᱵᱚᱱ ᱜᱮ᱾ ᱚᱱᱟᱛᱮ ᱚᱸᱰᱮ ᱫᱚ ᱨᱟᱡᱽ ᱵᱷᱚᱵᱚᱱ ᱜᱮ ᱱᱟᱦᱟᱜ ᱚᱞᱚᱜᱚᱜ ᱠᱟᱱᱟ᱾ ᱟᱵᱚᱣᱟᱜ ᱥᱟᱱᱛᱟᱲᱤ ᱚᱞ ᱪᱤᱠᱤ ᱥᱠᱨᱤᱯᱴ ᱛᱮᱦᱚᱸ ᱚᱱᱟ ᱜᱮ ᱱᱟᱦᱟᱜ ᱚᱞ ᱟᱠᱟᱱᱟ᱾ ᱡᱩᱫᱤ ᱟᱢ ᱛᱮᱦᱮᱧ ᱧᱩᱛᱩᱢ ᱠᱚ ᱠᱩᱞᱤ ᱢᱮᱭᱟ, ᱮᱱᱠᱷᱟᱱ ᱡᱟᱦᱟᱸᱭ ᱮᱴᱟᱜ ᱡᱟᱹᱛ ᱠᱚᱫᱚ ᱱᱟᱦᱟᱜ ᱩᱱᱠᱩ ᱮᱴᱟᱜ ᱞᱮᱠᱟᱢ ᱞᱟᱹᱭ ᱟᱠᱚᱣᱟ ᱟᱢᱟᱜ, ᱟᱨ ᱟᱵᱚ ᱥᱟᱱᱛᱟᱲ ᱠᱚ ᱮᱴᱟᱜ ᱞᱮᱠᱟ᱾ ᱟᱨ ᱟᱨᱦᱚᱸ ᱚᱱᱠᱟᱜᱮ ᱤᱝᱞᱤᱥ ᱨᱮᱱ ᱠᱚ ᱦᱤᱡᱩᱜᱼᱟ, ᱵᱟᱦᱨᱮ ᱠᱷᱚᱱ ᱡᱟᱦᱟᱸ ᱟᱯᱷᱨᱤᱠᱟ ᱨᱮᱱ ᱠᱚ ᱦᱤᱡᱩᱜᱼᱟ, ᱩᱱᱠᱩ ᱵᱷᱮᱜᱟᱨ ᱞᱮᱠᱟᱢ ᱞᱟᱹᱭ ᱟᱠᱚᱣᱟ᱾ ᱦᱮᱸ, ᱚᱱᱟᱜᱮ᱾ ᱟᱨ ᱡᱮᱞᱮᱠᱟ ᱟᱯᱮᱭᱟᱜ ᱟᱹᱛᱩ ᱦᱚᱸ ᱱᱟᱦᱟᱜ ᱯᱟᱞᱮᱱ ᱢᱮᱱᱟᱜ ᱜᱮᱭᱟ ᱱᱟᱦᱟᱜ, ᱡᱟᱦᱟᱱᱟᱜ ᱜᱮ ᱢᱤᱫᱴᱤᱡ ᱟᱹᱛᱩ ᱱᱟᱦᱟᱜ, ᱵᱟᱰᱟᱭ ᱢᱟ ᱵᱟᱹᱧ ᱵᱟᱰᱟᱭᱟ, ᱚᱱᱟ ᱦᱚᱸ ᱪᱮᱫ ᱵᱟᱨᱭᱟ ᱯᱮᱭᱟᱢ ᱞᱟᱹᱭᱟ? ᱢᱤᱫᱴᱤᱡ ᱜᱮ ᱪᱮ ᱢᱮᱱᱟᱜᱼᱟ ᱛᱟᱢ? ᱚᱱᱟ ᱪᱮᱫᱟᱜ ᱢᱤᱫᱴᱤᱡ ᱜᱮ ᱚᱞ ᱦᱩᱭᱩᱜᱼᱟ ᱵᱷᱟᱹᱭ? ᱟᱢ ᱢᱟ ᱵᱟᱢ ᱴᱷᱤᱠᱟᱹᱭᱮᱫ ᱫᱚ᱾ ᱟᱨ ᱢᱮᱱᱮᱫᱼᱟ ᱱᱟᱠᱟ ᱱᱟᱠᱟ᱾ ᱟᱢ ᱦᱚᱸ ᱵᱩᱡᱷᱟᱹᱜ ᱢᱮ᱾ ᱛᱚ ᱱᱚᱣᱟ ᱵᱷᱤᱰᱤᱭᱳ ᱱᱟᱦᱟᱜ ᱱᱚᱜᱼᱚᱭ ᱱᱚᱝᱠᱟ ᱠᱤᱪᱷᱩ ᱜᱟᱱ ᱵᱚᱱ ᱧᱮᱞ ᱠᱮᱜᱼᱟ ᱱᱟᱦᱟᱜ, ᱡᱟᱦᱟᱸ ᱫᱚ ᱱᱚᱜᱼᱚᱭ ᱱᱩᱭ ᱜᱟᱣ ᱵᱚᱭ 2 ᱵᱟᱨᱮᱛᱮ ᱱᱟᱦᱟᱜ ᱠᱤᱪᱷᱩ ᱜᱟᱱ ᱠᱟᱛᱷᱟ ᱵᱚ ᱨᱚᱯᱚᱲᱮᱱᱟ ᱱᱟᱦᱟᱜ᱾ ᱟᱨ ᱟᱯᱮ ᱜᱮ ᱠᱚᱢᱮᱱᱴ ᱥᱮᱠᱥᱚᱱ ᱨᱮ ᱵᱟᱰᱟᱭ ᱦᱚᱪᱚᱧ ᱯᱮ ᱱᱚᱣᱟ ᱵᱷᱤᱰᱤᱭᱳ ᱛᱤᱱᱟᱹᱜ ᱥᱟᱹᱨᱤ ᱠᱟᱛᱷᱟ ᱠᱟᱱᱟ ᱪᱮ ᱵᱟᱹᱲᱤᱡ ᱠᱟᱛᱷᱟ ᱠᱚᱧ ᱢᱮᱱ ᱠᱮᱜᱼᱟ ᱱᱟᱦᱟᱜ᱾ ᱛᱚ ᱟᱯᱮ ᱜᱮ ᱠᱚᱢᱮᱱᱴ ᱥᱮᱠᱥᱚᱱ ᱨᱮ ᱡᱚᱲᱟᱣ ᱠᱟᱛᱮ ᱞᱟᱹᱭᱟᱹᱧ ᱯᱮ ᱛᱟᱵᱚᱱ ᱪᱮᱫ ᱪᱮᱫ ᱞᱮᱠᱟᱱ ᱵᱷᱤᱰᱤᱭᱳ ᱠᱚ ᱟᱯᱮ ᱛᱟᱞᱟᱨᱤᱧ ᱟᱹᱜᱩᱭᱟ ᱱᱟᱦᱟᱜ᱾ ᱛᱮᱦᱮᱧ ᱜᱟᱯᱟ ᱢᱟ ᱚᱱᱠᱟ ᱵᱞᱚᱜᱽᱥ ᱠᱚᱢᱟ ᱱᱟᱦᱟᱜ ᱴᱟᱭᱤᱢ ᱵᱟᱭ ᱧᱟᱢᱚᱜ ᱠᱟᱱᱟ ᱡᱟᱹᱥᱛᱤ᱾ ᱟᱨ ᱱᱚᱜᱼᱚᱭ ᱱᱚᱝᱠᱟᱱᱟᱜ ᱤᱱᱯᱷᱚᱨᱢᱮᱴᱤᱵᱷ ᱵᱷᱤᱰᱤᱭᱳ ᱠᱚᱜᱮ ᱱᱟᱦᱟᱜ ᱛᱟᱞᱟ ᱛᱟᱞᱟᱨᱮ ᱟᱹᱜᱩ ᱵᱟᱲᱟ ᱦᱩᱭᱩᱜᱼᱟ ᱱᱟᱦᱟᱜ᱾ ᱟᱨ ᱱᱚᱝᱠᱟᱱᱟᱜ ᱵᱷᱤᱰᱤᱭᱳ ᱠᱚ ᱟᱯᱮ ᱛᱤᱱᱟᱹᱜ ᱯᱮ ᱠᱩᱥᱤᱭᱟᱜ ᱠᱟᱱᱟ ᱪᱮ ᱵᱟᱝ ᱜᱮ, ᱛᱚ ᱠᱚᱢᱮᱱᱴ ᱥᱮᱠᱥᱚᱱ ᱨᱮ ᱱᱤᱦᱟᱹᱛᱤ ᱯᱮ ᱵᱟᱰᱟᱭ ᱦᱚᱪᱚᱧᱟ ᱱᱟᱦᱟᱜ᱾ ᱟᱨ ᱴᱷᱤᱠ ᱜᱮᱭᱟ, ᱢᱟ ᱛᱚᱵᱮ ᱱᱤᱭᱟᱹ ᱵᱷᱤᱰᱤᱭᱳ ᱞᱟᱹᱜᱤᱫ ᱫᱚ ᱱᱤᱝᱠᱟᱹ ᱜᱮ᱾ ᱛᱚ ᱢᱟ ᱛᱚᱵᱮ ᱥᱟᱱᱟᱢ ᱠᱚ ᱵᱟᱭ ᱵᱟᱭ᱾